ᱥᱟᱱᱟᱢ ᱠᱚᱜᱮ ᱡᱚᱦᱟᱨ᱾ ᱟᱹᱰᱤ ᱫᱩᱠ ᱥᱟᱞᱟᱜ ᱵᱟᱰᱟᱭ ᱦᱚᱪᱚ ᱦᱩᱭᱩᱜ ᱠᱟᱱᱟ ᱡᱮ ᱯᱟᱨᱚᱢᱮᱱ ᱡᱟᱦᱟᱸ ᱵᱟᱹᱭᱥᱟᱹᱠᱷ ᱠᱩᱱᱟᱹᱢᱤ ᱟᱡᱚᱫᱤᱭᱟᱹ ᱵᱩᱨᱩ ᱵᱤᱨ ᱥᱮᱸᱫᱽᱨᱟ ᱦᱩᱭᱱᱟ, ᱚᱸᱰᱮ ᱢᱤᱫ ᱜᱷᱚᱴᱚᱱ ᱜᱷᱚᱴᱟᱣ ᱮᱱᱟ, ᱡᱟᱦᱟᱸ ᱫᱚ ᱟᱵᱚ ᱩᱱᱠᱩ ᱡᱟᱦᱟᱸᱭ ᱥᱮᱸᱫᱽᱨᱟ ᱠᱚ ᱪᱟᱞᱟᱣ ᱞᱮᱱᱟ, ᱩᱱᱠᱩ ᱢᱩᱫᱽ ᱨᱮᱜᱮ ᱯᱮ ᱦᱚᱲ ᱟᱵᱚᱨᱮᱱ ᱡᱟᱦᱟᱸ ᱥᱟᱱᱛᱟᱲ ᱵᱚᱭᱦᱟ ᱯᱮ ᱦᱚᱲ ᱠᱚ ᱵᱚᱸᱜᱟ ᱛᱟᱞᱟᱭᱮᱱᱟ᱾ ᱫᱩᱠ ᱨᱮᱱᱟᱜ ᱢᱤᱫᱴᱟᱝ ᱠᱷᱚᱵᱚᱨ ᱥᱮ ᱵᱮᱣᱨᱟ ᱠᱟᱱᱟ ᱱᱚᱣᱟ ᱫᱚ᱾ ᱟᱭᱢᱟ ᱡᱟᱭᱜᱟ ᱠᱷᱚᱱ ᱱᱚᱰᱮ ᱦᱚᱲ ᱠᱚ ᱪᱟᱞᱟᱣ ᱟᱠᱟᱱ ᱛᱟᱵᱚᱱᱟ, ᱟᱵᱚᱨᱮᱱ ᱡᱟᱦᱟᱸᱭ ᱥᱤᱠᱟᱹᱨᱤᱭᱟᱹ ᱠᱚ, ᱥᱮᱸᱫᱽᱨᱟ ᱫᱚᱨᱚᱫᱤᱭᱟᱹ ᱠᱚ᱾ ᱡᱟᱦᱟᱸ ᱠᱷᱚᱵᱚᱨ ᱧᱟᱢ ᱟᱠᱟᱱᱟ ᱡᱮ ᱩᱱᱠᱩ ᱫᱚ ᱵᱟᱝᱢᱟ ᱵᱷᱩᱭ ᱜᱷᱚᱲᱟ ᱢᱮᱱᱛᱮ ᱟᱛᱳ, ᱚᱱᱟ ᱟᱛᱳ ᱨᱮᱱ ᱠᱟᱱᱟ ᱠᱚ᱾ ᱚᱱᱟ ᱟᱛᱳ ᱫᱚ ᱦᱩᱭᱩᱜ ᱠᱟᱱᱟ ᱟᱡᱚᱫᱤᱭᱟᱹ ᱵᱩᱨᱩ ᱨᱮᱜᱮ, ᱚᱱᱟ ᱵᱩᱨᱩ ᱪᱮᱛᱟᱱ ᱨᱮᱜᱮ ᱡᱟᱦᱟᱸ ᱟᱛᱳ ᱠᱚ ᱢᱮᱱᱟᱜᱼᱟ, ᱚᱱᱟ ᱟᱛᱳ ᱢᱩᱫᱽ ᱨᱮᱜᱮ ᱢᱤᱫ ᱟᱛᱳ ᱫᱚ ᱦᱩᱭᱩᱜ ᱠᱟᱱᱟ ᱡᱟᱦᱟᱸ ᱵᱷᱩᱭ ᱜᱷᱚᱲᱟ᱾ ᱚᱱᱟ ᱵᱷᱩᱭ ᱜᱷᱚᱲᱟ ᱟᱛᱳ ᱨᱮᱱ ᱜᱮ ᱩᱱᱠᱩ ᱯᱮ ᱦᱚᱲ ᱠᱚ ᱛᱟᱦᱮᱸ ᱠᱟᱱᱟ᱾ ᱱᱚᱣᱟ ᱤᱫᱤ ᱠᱟᱛᱮ ᱨᱚᱯᱚᱲ ᱦᱩᱭ ᱞᱮᱱᱟ ᱚᱸᱰᱮ ᱨᱮᱱ ᱡᱟᱦᱟᱸᱭ ᱫᱤᱨᱦᱤ ᱵᱟᱵᱟ ᱥᱮ ᱚᱸᱰᱮ ᱨᱮᱱ ᱡᱟᱦᱟᱸᱭ ᱯᱟᱨᱜᱟᱱᱟ ᱵᱟᱵᱟ ᱛᱟᱠᱚ, ᱥᱮᱸᱫᱽᱨᱟ ᱯᱟᱨᱜᱟᱱᱟ ᱵᱟᱵᱟ ᱛᱟᱠᱚ, ᱩᱱᱠᱩ ᱥᱟᱞᱟᱜ ᱨᱚᱯᱚᱲ ᱦᱩᱭ ᱞᱮᱱᱟ᱾ ᱥᱟᱱᱛᱟᱲ ᱫᱤᱥᱚᱢ ᱴᱤᱵᱷᱤ ᱨᱚᱯᱚᱲ ᱞᱮᱱᱟᱭ, ᱩᱱᱠᱩᱣᱟᱜ ᱠᱟᱛᱷᱟ ᱜᱮᱵᱚᱱ ᱟᱸᱡᱚᱢ ᱞᱮᱜᱮ᱾ ᱦᱮᱞᱳ᱾ ᱦᱮᱸ, ᱚᱠᱚᱭ ᱵᱮᱱ ᱞᱟᱹᱭᱫᱟ? ᱦᱮᱸ, ᱤᱧ ᱥᱤᱞᱫᱟᱹ ᱠᱷᱚᱱᱤᱧ ᱞᱟᱹᱭᱫᱟ, ᱥᱟᱱᱛᱟᱲ ᱫᱤᱥᱚᱢ ᱴᱤᱵᱷᱤ᱾ ᱚ, ᱦᱮᱸ, ᱞᱟᱹᱭ ᱵᱮᱱ ᱢᱟ᱾ ᱡᱚᱦᱟᱨ, ᱡᱚᱦᱟᱨ᱾ ᱡᱚᱦᱟᱨ ᱜᱮ, ᱡᱚᱦᱟᱨ᱾ ᱦᱚᱸ, ᱟᱫᱚ ᱚᱱᱟ ᱠᱷᱚᱵᱚᱨ ᱠᱟᱹᱴᱤᱡ ᱢᱤᱫᱴᱮᱱ ᱵᱟᱰᱟᱭ ᱦᱩᱭᱱᱟ ᱡᱮ ᱦᱟᱞᱠᱟ ᱥᱟᱺᱦᱤᱡ ᱚᱱᱟ ᱡᱟᱦᱟᱸ ᱟᱵᱚᱣᱟᱜ ᱢᱤᱫᱴᱟᱝ ᱫᱩᱠ ᱨᱮᱱᱟᱜ ᱠᱷᱚᱵᱚᱨ, ᱦᱮᱸ᱾ ᱥᱤᱠᱟᱹᱨᱤᱭᱟᱹ ᱵᱚᱭᱦᱟ ᱠᱚᱠᱚ ᱵᱚᱸᱜᱟ ᱛᱟᱞᱟᱭᱮᱱ ᱛᱟᱵᱚᱱᱟ, ᱡᱟᱭᱦᱳᱠ᱾ ᱦᱮᱸ, ᱯᱮ ᱦᱚᱲ ᱠᱚ ᱵᱚᱸᱜᱟ ᱛᱟᱞᱟᱭᱮᱱᱟ᱾ ᱦᱚᱞᱟ ᱟᱹᱭᱩᱵ ᱵᱮᱲᱟ ᱫᱚᱢᱮ ᱫᱟᱜ ᱠᱮᱫᱟᱭ ᱛᱚ, ᱚᱱᱟ ᱪᱮᱴᱮᱨ ᱧᱩᱨᱮᱫ ᱠᱚᱣᱟ᱾ ᱟᱨ ᱥᱮᱸᱜᱮᱞ ᱫᱟᱜ ᱛᱮ ᱵᱟᱝ? ᱥᱮᱸᱜᱮᱞ ᱫᱟᱜ ᱛᱮ, ᱟᱨ ᱢᱤᱫ ᱦᱚᱲ ᱫᱚ ᱜᱷᱟᱣᱞ ᱧᱚᱜ ᱜᱮ ᱢᱮᱱᱟᱭᱟ, ᱯᱮ ᱦᱚᱲ ᱫᱚ ᱚᱸᱰᱮ ᱜᱮᱠᱚ ᱥᱯᱚᱴ ᱰᱮᱛᱷ ᱮᱱᱟ᱾ ᱟᱪᱪᱷᱟ, ᱟᱪᱪᱷᱟ, ᱩᱱᱠᱩ ᱚᱱᱟᱜᱮ ᱠᱟᱹᱴᱤᱡ ᱵᱟᱲᱟᱭ ᱥᱟᱱᱟ ᱠᱟᱱ ᱛᱟᱦᱮᱸᱫ, ᱢᱟᱱᱮ ᱩᱱᱠᱩ ᱫᱚ ᱱᱟᱦᱟᱜ ᱚᱠᱟ ᱨᱮᱱ ᱠᱟᱱ ᱛᱟᱵᱚᱱᱟ ᱠᱚ, ᱚᱠᱟ? ᱵᱷᱩᱭ ᱜᱷᱚᱲᱟ ᱢᱮᱱᱛᱮ ᱢᱤᱫᱴᱤᱡ ᱟᱹᱛᱩ ᱢᱮᱱᱟᱜᱼᱟ, ᱵᱷᱩᱭ ᱜᱷᱚᱲᱟ᱾ ᱟᱪᱪᱷᱟ, ᱚᱱᱟ ᱫᱚ ᱵᱩᱨᱩ ᱪᱮᱛᱟᱱ ᱨᱮᱜᱮ? ᱦᱮᱸ, ᱦᱮᱸ, ᱵᱩᱨᱩ ᱪᱮᱛᱟᱱ ᱨᱮᱜᱮ, ᱱᱚᱣᱟ ᱟᱡᱚᱫᱤᱭᱟᱹ ᱠᱷᱚᱱᱟᱜ ᱯᱚᱥᱪᱤᱢ ᱯᱟᱦᱴᱟ᱾ ᱟᱪᱪᱷᱟ, ᱟᱪᱪᱷᱟ᱾ ᱦᱮᱸ, ᱟᱵᱚ ᱡᱟᱦᱟᱸ ᱨᱮ ᱱᱚᱰᱮ ᱥᱩᱛᱟᱱ ᱴᱟᱺᱰᱤ ᱢᱮᱱᱟᱜᱼᱟ, ᱚᱱᱟ ᱠᱷᱚᱱ ᱯᱚᱥᱪᱤᱢ ᱯᱟᱦᱴᱟ᱾ ᱦᱮᱸ᱾ ᱟᱫᱚ ᱩᱱᱠᱩ ᱫᱚ ᱢᱟᱱᱮ ᱚᱠᱟ, ᱚᱱᱮ ᱡᱟᱦᱟᱸ ᱨᱮ ᱪᱷᱚᱵᱤ ᱧᱮᱞᱚᱜ ᱠᱟᱱ ᱛᱟᱦᱮᱸᱫᱼᱟ, ᱚᱱᱟ ᱪᱷᱚᱵᱤ ᱫᱚ ᱢᱤᱫᱴᱟᱝ ᱜᱩᱡᱽᱞᱤ ᱥᱟᱺᱦᱤᱡ ᱢᱮᱱᱟᱜᱼᱟ, ᱵᱟᱨᱭᱟ ᱚᱲᱟᱜ ᱢᱮᱱᱟᱜᱼᱟ, ᱚᱸᱰᱮ ᱜᱮᱠᱚ ᱧᱩᱨᱮᱱᱟ ᱥᱮ ᱵᱟᱦᱨᱮ ᱥᱮᱫ ᱨᱮ, ᱢᱟᱱᱮ ᱵᱩᱨᱩ ᱥᱮᱫ ᱨᱮ? ᱩᱱᱠᱩ ᱫᱚ ᱚᱱᱠᱟ ᱫᱚ ᱵᱟᱝ, ᱩᱱᱠᱩ ᱫᱚᱠᱚ ᱪᱟᱞᱟᱜ ᱠᱟᱱ ᱛᱟᱦᱮᱱᱟ, ᱚᱱᱟ ᱨᱮᱠᱚ ᱫᱟᱜ ᱠᱮᱫᱟ ᱥᱮ, ᱩᱱ ᱫᱚ ᱚᱱᱟ ᱚᱲᱟᱜ ᱨᱮᱠᱚ ᱵᱚᱞᱚᱭᱮᱱᱟ, ᱟᱹᱰᱤ ᱟᱢᱫᱟ ᱦᱚᱲ ᱠᱚ ᱛᱟᱦᱮᱸ ᱠᱟᱱᱟ᱾ ᱟᱫᱚ ᱩᱱᱠᱩ ᱯᱩᱱ, ᱢᱚᱬᱮ, ᱪᱷᱚ ᱡᱚᱱᱟ ᱢᱚᱱᱮ ᱦᱚᱭ, ᱦᱮᱸ, ᱥᱟᱛᱮ ᱨᱮᱠᱚ ᱛᱟᱦᱮᱸᱭᱮᱱᱟ᱾ ᱟᱨ ᱚᱱᱟ ᱥᱟᱛᱮ ᱨᱮᱜᱮ ᱚᱸᱰᱮ ᱪᱮᱴᱮᱨ ᱧᱩᱨᱮᱱᱟ, ᱚᱱᱟ ᱠᱷᱟᱹᱛᱤᱨ ᱥᱚᱸᱜᱮ ᱥᱚᱸᱜᱮ ᱵᱟᱹᱠᱤ ᱫᱚᱠᱚ ᱪᱷᱤᱴᱠᱟᱹᱣ ᱠᱟᱱᱟ᱾ ᱯᱮ ᱦᱚᱲ ᱫᱚ ᱚᱸᱰᱮ ᱜᱮᱠᱚ ᱡᱳᱨ ᱠᱚ ᱜᱷᱟᱭᱮᱞ ᱮᱱᱟ, ᱚᱸᱰᱮ ᱜᱮ ᱥᱯᱚᱴ ᱰᱮᱛᱷ ᱦᱩᱭᱱᱟ, ᱟᱨ ᱢᱤᱫ ᱦᱚᱲ ᱫᱚ ᱤᱱᱠᱟᱹ ᱤᱭᱟᱹ ᱨᱮ ᱢᱮᱱᱟᱭᱟ, ᱴᱨᱤᱴᱢᱮᱱᱴ ᱨᱮ ᱢᱮᱱᱟᱭᱟ, ᱟᱨ ᱵᱟᱹᱠᱤ ᱠᱚᱫᱚ ᱵᱷᱤᱛᱤᱨ ᱨᱮᱠᱚ ᱛᱟᱦᱮᱸ ᱠᱟᱱᱟ᱾ ᱟᱪᱪᱷᱟ, ᱟᱪᱪᱷᱟ, ᱢᱟᱱᱮ ᱚᱱᱟ ᱡᱟᱦᱟᱸ ᱴᱷᱮᱱ ᱠᱚ ᱧᱩᱨ ᱟᱠᱟᱱᱟ, ᱴᱷᱤᱠ ᱚᱸᱰᱮ ᱜᱮ ᱧᱩᱨ ᱮᱱᱟ ᱵᱟᱝ? ᱦᱳᱭ, ᱦᱳᱭ, ᱦᱳᱭ᱾ ᱟᱪᱪᱷᱟ, ᱟᱪᱪᱷᱟ, ᱚᱱᱟ ᱡᱟᱦᱟᱸ ᱵᱟᱨᱭᱟ ᱚᱲᱟᱜ ᱛᱟᱞᱟᱨᱮ ᱚᱱᱮ ᱜᱩᱡᱽᱞᱤ ᱞᱮᱠᱟ ᱢᱮᱱᱟᱜᱼᱟ ᱚᱸᱰᱮ ᱵᱟᱝ? ᱦᱳᱭ, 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 ᱦᱳᱭ᱾ ᱚ, ᱟᱪᱪᱷᱟ, ᱟᱪᱪᱷᱟ, ᱟᱪᱪᱷᱟ᱾ ᱟᱫᱚ ᱫᱟᱜ ᱮᱫ ᱛᱟᱦᱮᱱᱟ ᱛᱚ, ᱩᱢᱩᱞ ᱜᱚᱫ ᱠᱟᱱ ᱛᱟᱦᱮᱸ ᱠᱟᱱᱟ ᱠᱚ᱾ ᱦᱮᱸ, ᱦᱮᱸ, ᱦᱮᱸ᱾ ᱟᱫᱚ ᱱᱚᱣᱟ ᱫᱚ ᱟᱹᱰᱤ ᱫᱩᱠ ᱨᱮᱱᱟᱜ ᱠᱷᱚᱵᱚᱨ ᱠᱟᱱᱟ, ᱮᱱᱛᱮ ᱨᱮᱦᱚᱸ ᱟᱫᱚ ᱟᱹᱰᱤ ᱫᱩᱠ ᱨᱮᱱᱟᱜ ᱠᱷᱚᱵᱚᱨ ᱠᱟᱱ ᱜᱮᱭᱟ᱾ ᱱᱚᱰᱮ ᱡᱟᱠ, ᱱᱚᱰᱮ ᱥᱴᱮᱡᱽ ᱠᱷᱚᱱᱟᱜ ᱫᱩᱠ ᱠᱟᱛᱷᱟ ᱠᱚ ᱥᱚᱫᱚᱨ ᱦᱩᱭᱮᱱ ᱜᱮᱭᱟ᱾ ᱦᱮᱸ, ᱦᱮᱸ, ᱦᱮᱸ᱾ ᱟᱫᱚ ᱛᱮᱦᱮᱧ ᱞᱮᱠᱟᱱ ᱫᱤᱱ ᱛᱚ, ᱡᱮ ᱚᱸᱰᱮ ᱦᱚᱞᱟ ᱨᱮᱦᱚᱸ ᱪᱟᱞᱟᱣ ᱞᱮᱱ ᱜᱮᱭᱟ ᱢᱚᱦᱚᱞ ᱛᱚᱨᱚᱯ ᱠᱷᱚᱱᱟᱜ᱾ ᱟᱪᱪᱷᱟ᱾ ᱟᱨ ᱛᱮᱦᱮᱧ ᱫᱚ ᱪᱟᱞᱟᱜ ᱥᱚᱢᱵᱷᱚᱵ ᱵᱟᱝ ᱦᱩᱭᱩᱜ ᱠᱟᱱᱟ, ᱜᱟᱯᱟ ᱜᱮ ᱡᱚᱛᱚ ᱠᱚᱣᱟᱜ ᱛᱚ ᱵᱷᱳᱴ ᱰᱤᱭᱩᱴᱤ ᱠᱚ ᱢᱮᱱᱟᱜᱼᱟ, ᱢᱮᱭᱟᱝ ᱜᱮᱛᱚ ᱵᱷᱳᱴ ᱠᱟᱱᱟ᱾ ᱟᱫᱚ ᱚᱱᱟ ᱠᱷᱟᱹᱛᱤᱨ ᱦᱟᱸᱜ ᱟᱫᱚ ᱵᱟᱝ ᱦᱩᱭᱩᱜ ᱠᱟᱱᱟ᱾ ᱡᱟᱠ, ᱚᱸᱰᱮ ᱨᱮᱱ ᱵᱟᱹᱵᱩ ᱠᱚᱲᱟ ᱛᱟᱠᱚ ᱞᱟᱹᱭ ᱦᱩᱭᱱᱟ, ᱫᱤᱥᱩᱣᱟᱹ ᱵᱟᱵᱟ ᱛᱟᱠᱚ, ᱢᱟ ᱛᱟᱦᱚᱞᱮ ᱤᱱᱠᱟᱹ ᱜᱮ ᱯᱟᱨᱚᱢ ᱠᱟᱛᱟ ᱵᱚᱱ ᱯᱮ, ᱡᱟᱦᱟᱸ ᱞᱮᱠᱟ ᱠᱟᱛᱮ ᱠᱟᱹᱢᱤ ᱫᱚ᱾ ᱩᱱᱠᱩ ᱟᱨᱚ ᱯᱳᱥᱴᱢᱚᱨᱴᱮᱢ ᱠᱚ ᱤᱫᱤ ᱟᱠᱟᱫ ᱠᱚᱣᱟ ᱯᱩᱨᱩᱞᱤᱭᱟᱹ, ᱥᱮᱭ ᱜᱟᱯᱟ ᱠᱚ ᱟᱹᱜᱩ ᱠᱚᱣᱟ᱾ ᱟᱪᱪᱷᱟ, ᱟᱪᱪᱷᱟ᱾ ᱚ, ᱟᱪᱪᱷᱟ, ᱟᱪᱪᱷᱟ᱾ ᱦᱮᱸ, ᱩᱱᱠᱩ ᱠᱚ ᱤᱫᱤ ᱟᱠᱟᱫ ᱠᱚᱣᱟ ᱱᱟᱦᱟᱜ, ᱟᱫᱚ ᱩᱱᱠᱩ ᱫᱚᱠᱚ ᱜᱟᱯᱟ ᱛᱟᱦᱚᱞᱮ ᱠᱟᱹᱢᱤ ᱠᱚ ᱦᱩᱭᱩᱜᱼᱟ ᱱᱟᱦᱟᱜ, ᱡᱚᱛᱚ ᱵᱟᱹᱠᱤ ᱠᱟᱹᱢᱤ ᱠᱚ᱾ ᱦᱮᱸ, ᱚᱱᱠᱟ ᱜᱮᱠᱚ ᱠᱚᱨᱟᱣᱟ ᱦᱟᱸᱜ, ᱜᱟᱯᱟ ᱠᱚ ᱠᱚᱨᱟᱣᱟ᱾ ᱦᱮᱸ᱾ ᱟᱪᱪᱷᱟ, ᱟᱫᱚ ᱛᱟᱦᱚᱞᱮ ᱚᱱᱟ ᱠᱷᱟᱹᱛᱤᱨ ᱦᱟᱸᱜ ᱫᱮᱠᱷᱤ ᱢᱮᱱ ᱦᱩᱭ ᱞᱮᱱᱟ ᱡᱮ ᱚᱸᱰᱮ ᱨᱮᱱ ᱠᱚᱲᱟ ᱠᱚ ᱤᱧ ᱯᱷᱳᱱ ᱛᱤᱧ ᱢᱮᱛᱟᱫ ᱠᱚ ᱛᱟᱦᱮᱱᱟ, ᱡᱟᱦᱟᱸᱭ ᱠᱚ ᱚᱸᱰᱮ ᱨᱮᱱ ᱢᱩᱞ ᱠᱟᱱ ᱛᱟᱠᱚᱣᱟ ᱠᱚ, ᱡᱮ ᱟᱯᱮ ᱫᱚ ᱟᱞᱚᱯᱮ ᱯᱳᱥᱴᱢᱚᱨᱴᱮᱢ ᱦᱚᱪᱚ ᱠᱚᱣᱟ, ᱟᱯᱮ ᱟᱹᱛᱩ ᱢᱟᱹᱡᱷᱤ ᱵᱟᱵᱟ ᱚᱞ ᱯᱮ, ᱟᱨ ᱩᱱᱠᱩ ᱡᱟᱦᱟᱸᱭ ᱠᱚ ᱚᱲᱟᱜ ᱨᱮᱱ ᱢᱟᱹᱞᱤᱠ ᱠᱚ ᱢᱮᱱᱟᱜ ᱠᱚ ᱛᱟᱠᱚᱣᱟ, ᱩᱱᱠᱩ ᱚᱵᱡᱮᱠᱥᱚᱱ ᱞᱟᱜᱟᱫ ᱜᱮᱛᱚ ᱤᱭᱟᱹ ᱫᱚ ᱯᱳᱥᱴᱢᱚᱨᱴᱮᱢ ᱫᱚᱠᱚ ᱠᱚᱨᱟᱣᱟ, ᱠᱟᱨᱚᱱ ᱱᱚᱣᱟ ᱠᱳᱰ ᱚᱯᱷ ᱠᱚᱱᱰᱟᱠᱴ ᱢᱮᱱᱟᱜᱼᱟ, ᱵᱷᱳᱴ ᱢᱮᱱᱟᱜᱼᱟ, ᱦᱚᱲ ᱵᱟᱯᱮ ᱧᱟᱢ ᱠᱚᱣᱟ, ᱵᱟᱠᱚ ᱜᱚᱲᱚ ᱟᱯᱮᱭᱟ, ᱦᱚᱲ ᱵᱟᱹᱱᱩᱜ ᱠᱚᱣᱟ, ᱥᱮᱸᱫᱽᱨᱟ ᱦᱩᱭᱩᱜ ᱠᱟᱱᱟ, ᱞᱚᱵᱤᱨ ᱵᱟᱭᱥᱤ ᱦᱩᱭᱩᱜ ᱠᱟᱱᱟ, ᱱᱚᱣᱟ ᱫᱚᱢᱮ ᱡᱷᱟᱢᱮᱞᱟ ᱢᱮᱱᱟᱜᱼᱟ᱾ ᱟᱫᱚ ᱩᱱᱠᱩ ᱴᱷᱮᱱ ᱟᱨᱫᱟᱥᱚᱜ ᱯᱮ ᱡᱮ ᱵᱟᱝ, ᱟᱞᱮ ᱫᱚ ᱦᱚᱭᱛᱚ ᱱᱚᱝᱠᱟ ᱛᱮᱠᱚ ᱜᱚᱡ ᱠᱟᱱᱟ, ᱱᱚᱣᱟ ᱫᱚ ᱚᱠᱚᱭ ᱦᱚᱸ ᱵᱟᱝ ᱠᱚ ᱞᱟᱹᱲᱦᱟᱹᱭ ᱠᱷᱟᱹᱯᱟᱹᱨᱤ ᱠᱟᱱᱟ, ᱱᱚᱣᱟ ᱫᱚ ᱯᱨᱟᱠᱨᱤᱛᱤᱠ ᱨᱮᱱᱟᱜ ᱫᱩᱨᱡᱳᱜᱽ ᱛᱮᱠᱚ ᱵᱚᱸᱜᱟ ᱛᱟᱞᱟᱣ ᱠᱟᱱᱟ, ᱱᱚᱝᱠᱟ ᱠᱟᱛᱮ ᱟᱨᱫᱟᱥ ᱠᱟᱛᱮ ᱚᱞ ᱯᱮ᱾ ᱟᱫᱚ ᱠᱚ ᱢᱮᱱᱫᱟ, ᱦᱮᱸ, ᱠᱮᱫᱟᱞᱮ, ᱠᱤᱱᱛᱩ ᱵᱟᱠᱚ ᱢᱟᱱᱟᱣ ᱮᱫᱟ᱾ ᱟᱪᱪᱷᱟ᱾ ᱢᱮᱱ ᱫᱟᱠᱚ, ᱵᱟᱝ, ᱟᱞᱮᱭᱟᱜ ᱠᱟᱹᱢᱤ ᱠᱟᱹᱴᱤᱡ ᱠᱚᱨᱟᱣ ᱦᱚᱪᱚ ᱟᱞᱮ ᱯᱮ, ᱚᱱᱠᱟ ᱠᱟᱛᱮ ᱠᱚ ᱤᱫᱤ ᱠᱮᱫ ᱠᱚᱜᱮᱭᱟ᱾ ᱟᱪᱪᱷᱟ᱾ ᱢᱮᱱ ᱜᱮᱭᱟ᱾ ᱵᱟᱠᱷᱟᱡ ᱟᱹᱞᱤᱧ ᱫᱚ ᱱᱤᱭᱟᱹ ᱡᱩᱠᱛᱤ ᱞᱤᱧ ᱮᱢᱟᱫ ᱠᱚ ᱛᱟᱦᱮᱱᱟ, ᱯᱳᱥᱴᱢᱚᱨᱴᱮᱢ ᱨᱮᱱᱟᱜ ᱢᱟᱱᱮ ᱫᱚ ᱦᱩᱭᱩᱜ ᱠᱟᱱᱟ, ᱡᱟᱦᱟᱸᱭ ᱠᱚ ᱚᱵᱡᱮᱠᱥᱚᱱ ᱫᱟᱲᱮᱭᱟᱜᱼᱟ ᱛᱚ, ᱡᱮ ᱦᱮᱸ, ᱱᱩᱭ ᱫᱚ ᱱᱚᱝᱠᱟ ᱫᱚ ᱵᱟᱭ ᱜᱚᱡ ᱠᱟᱱᱟ, ᱱᱚᱣᱟ ᱫᱚ ᱟᱯᱮ ᱵᱷᱩᱞ ᱯᱮ ᱞᱟᱹᱭ ᱮᱫᱟ, ᱛᱟᱦᱞᱮ ᱨᱤᱯᱳᱨᱴ ᱫᱚ ᱩᱫᱩᱜ ᱯᱮ᱾ ᱟᱫᱚ ᱚᱱᱟ ᱠᱷᱟᱹᱛᱤᱨ ᱚᱱᱟ ᱯᱳᱥᱴᱢᱚᱨᱴᱮᱢ ᱠᱚ ᱫᱚᱦᱚ ᱠᱟᱜᱼᱟ᱾ ᱟᱪᱪᱷᱟ, ᱟᱪᱪᱷᱟ᱾ ᱦᱮᱸ, ᱟᱫᱚ ᱚᱱᱟ ᱢᱮᱱ ᱦᱩᱭᱱᱟ, ᱟᱫᱚ ᱡᱮᱦᱮᱛᱩ ᱚᱱᱠᱟ ᱵᱟᱝ ᱠᱚ ᱤᱭᱟᱹ ᱞᱮᱱᱟ ᱥᱮ, ᱢᱟᱱᱟᱣ ᱞᱮᱱᱟ, ᱩᱱᱠᱩ ᱦᱚᱸ ᱛᱚ ᱪᱟᱯ ᱨᱮ ᱢᱮᱱᱟᱜ ᱠᱚᱣᱟ ᱯᱨᱚᱥᱟᱥᱚᱱ᱾ ᱟᱨ ᱩᱱᱟᱹᱜ ᱯᱨᱚᱥᱟᱥᱚᱱ ᱦᱚᱸ ᱵᱟᱹᱱᱩᱜ ᱠᱚᱣᱟ, ᱟᱵᱚᱨᱮᱱ ᱦᱚᱲ ᱦᱚᱸ ᱚᱱᱠᱟ ᱪᱟᱯ ᱨᱮ ᱢᱮᱱᱟᱜ ᱠᱚᱣᱟ᱾ ᱟᱪᱪᱷᱟ, ᱟᱪᱪᱷᱟ᱾ ᱱᱚᱣᱟ ᱠᱷᱚᱵᱚᱨ ᱫᱚ ᱱᱟᱦᱟᱜ ᱠᱟᱹᱴᱤᱡ ᱫᱚ ᱪᱷᱚᱲᱮ ᱪᱷᱚᱲᱮ ᱠᱚ ᱟᱸᱡᱚᱢ ᱟᱠᱟᱫᱟ, ᱟᱫᱚ ᱯᱚᱨᱤᱥᱠᱟᱨ ᱫᱚ ᱟᱹᱰᱤ ᱦᱚᱲ ᱠᱚ ᱯᱷᱳᱱ ᱠᱟᱱᱟ ᱡᱮ ᱚᱱᱟ ᱠᱷᱚᱵᱚᱨ ᱚᱠᱟ ᱨᱮᱱ ᱠᱟᱱᱟ ᱠᱚ, ᱠᱤᱪᱷᱩ ᱠᱤᱪᱷᱩ ᱦᱚᱲ ᱫᱚ ᱱᱚᱛᱮ ᱠᱷᱚᱱ ᱠᱚ ᱪᱟᱞᱟᱣ ᱟᱠᱟᱱ ᱛᱟᱠᱚᱣᱟ, ᱡᱟᱦᱟᱸᱭ ᱠᱚᱣᱟᱜ ᱥᱩᱭᱤᱪ ᱚᱯᱷ ᱟᱠᱟᱱᱟ᱾ ᱢᱮᱱᱠᱷᱟᱱ ᱰᱤᱴᱮᱞᱥ ᱰᱤᱴᱮᱞᱥ ᱵᱟᱠᱚ ᱧᱟᱢ ᱫᱟᱲᱮᱭᱟᱜ ᱠᱟᱱᱟ ᱡᱮ ᱚᱠᱟ ᱨᱮᱱ ᱦᱚᱲ ᱠᱟᱱᱟ ᱠᱚ᱾ ᱚᱱᱟ ᱫᱚ ᱵᱟᱝ, ᱚᱱᱟ ᱫᱚ ᱟᱯᱮ ᱡᱟᱦᱟᱸᱭ ᱠᱚᱠᱚ ᱯᱷᱳᱱ ᱟᱯᱮ, ᱤᱧ ᱦᱚᱸ ᱟᱹᱰᱤ ᱟᱢᱫᱟ ᱠᱚ ᱯᱷᱳᱱ ᱠᱮᱫᱟ ᱮᱱᱟᱝ ᱠᱷᱚᱱ, ᱵᱮᱴᱟᱨᱤ ᱜᱮ ᱪᱟᱵᱟ ᱩᱛᱟᱹᱨ ᱮᱱᱟ᱾ ᱟᱪᱪᱷᱟ, ᱟᱪᱪᱷᱟ᱾ ᱟᱫᱚ ᱢᱮᱛᱟ ᱠᱚᱯᱮ ᱚᱱᱟ ᱮᱨᱤᱭᱟ ᱨᱮᱱ ᱠᱟᱱ ᱜᱮᱭᱟ ᱠᱚ᱾ ᱦᱮᱸ᱾ ᱵᱷᱩᱸᱭ ᱜᱷᱟᱨᱟ ᱢᱮᱱᱛᱮ ᱟᱹᱛᱩ ᱠᱟᱱᱟ, ᱵᱷᱩᱸᱭ ᱜᱷᱚᱨᱟ᱾ ᱵᱷᱩᱸᱭ ᱜᱷᱚᱨᱟ, ᱵᱷᱩᱸᱭ ᱜᱷᱚᱨᱟ ᱟᱹᱛᱩ ᱨᱮᱱ᱾ ᱦᱮᱸ, ᱵᱷᱩᱸᱭ ᱜᱷᱚᱨᱟ ᱟᱹᱛᱩ ᱨᱮᱱ ᱦᱚᱲ ᱠᱟᱱᱟ ᱠᱚ, ᱦᱮᱸ᱾ ᱟᱪᱪᱷᱟ, ᱟᱪᱪᱷᱟ᱾ ᱛᱟᱦᱚᱞᱮ ᱠᱷᱟᱱ ᱫᱚ ᱩᱱᱠᱩ ᱡᱟᱦᱟᱸ ᱞᱮᱠᱟ ᱛᱮᱠᱚ ᱛᱮᱦᱮᱧ ᱵᱟᱝ ᱨᱮᱦᱚᱸ ᱜᱟᱯᱟ ᱟᱹᱭᱩᱵ ᱛᱮᱠᱚ ᱥᱮᱴᱮᱨᱚᱜ ᱛᱟᱠᱚ ᱜᱮᱭᱟ᱾ ᱱᱤᱭᱟᱹ ᱡᱮᱢᱚᱱ ᱟᱞᱚ ᱠᱚ ᱚᱥᱩᱵᱤᱫᱷᱟᱜ ᱢᱟ᱾ ᱚᱱᱮ ᱡᱮ ᱫᱟᱜ ᱟᱠᱟᱫᱟᱭ ᱛᱚ, ᱚᱱᱮᱠ ᱡᱟᱭᱜᱟ ᱨᱮ ᱠᱟᱨᱮᱱᱴ ᱯᱷᱟᱨᱮᱱᱴ ᱵᱟᱝ ᱛᱟᱦᱮᱸ ᱠᱟᱱᱟ᱾ ᱟᱨ ᱥᱮ ᱡᱚᱱᱱᱮ ᱪᱤᱠᱟᱹᱣ ᱠᱟᱱᱟ, ᱚᱱᱟ ᱠᱟᱨᱮᱱᱴ ᱚᱱᱮ ᱢᱳᱵᱟᱭᱤᱞ ᱠᱚ ᱵᱟᱠᱚ ᱪᱟᱨᱡᱽ ᱫᱟᱲᱮ ᱠᱟᱫᱟ, ᱦᱮᱸ᱾ ᱩᱱᱠᱩ ᱢᱟᱛᱚ ᱟᱵᱚᱨᱮᱱ ᱥᱤᱠᱟᱹᱨᱤᱭᱟᱹ ᱠᱟᱱᱟ ᱠᱚ, ᱱᱚᱣᱟ ᱢᱤᱫᱴᱟᱝ ᱟᱹᱰᱤ ᱢᱟᱨᱟᱝ ᱥᱚᱢᱯᱚᱫ ᱦᱚᱸ ᱠᱟᱱᱟ ᱥᱤᱠᱟᱹᱨ, ᱱᱚᱣᱟ ᱤᱭᱟᱹ ᱢᱟᱱᱮ ᱥᱮᱸᱫᱽᱨᱟ ᱫᱚ᱾ ᱟᱫᱚ ᱱᱚᱣᱟ ᱡᱮᱦᱮᱛᱩ ᱱᱟᱜ ᱱᱩᱠᱩ ᱦᱚᱸ ᱠᱟᱹᱴᱤᱡ ᱵᱚᱱ ᱢᱟᱹᱱ ᱦᱚᱸᱵᱚᱱ ᱪᱟᱞ ᱟᱠᱚ ᱠᱷᱟᱱ ᱫᱚ ᱦᱚᱭᱛᱳ, ᱚᱱᱟ ᱫᱚ ᱤᱧ ᱱᱤᱡᱮᱨᱟᱜ ᱯᱟᱨᱥᱚᱱᱟᱞ ᱯᱟᱦᱴᱟ ᱠᱷᱚᱱᱟᱜ ᱚᱯᱤᱱᱤᱭᱚᱱ ᱠᱟᱱᱟ᱾ ᱠᱚᱨᱟᱣ ᱜᱮ ᱦᱩᱭᱩᱜᱼᱟ, ᱠᱚᱨᱟᱣ ᱜᱮ ᱦᱩᱭᱩᱜᱼᱟ, ᱠᱤᱱᱛᱩ ᱱᱤᱭᱟᱹ ᱛᱮᱦᱮᱧ ᱢᱩᱫᱽ ᱨᱮᱫᱚ ᱵᱟᱝ ᱦᱩᱭᱩᱜᱼᱟ᱾ ᱜᱟᱯᱟ ᱜᱮᱛᱚ ᱨᱩᱣᱟᱹᱲ ᱪᱟᱞᱟᱜ ᱦᱩᱭᱩᱜ ᱠᱟᱱᱟ, ᱢᱮᱭᱟᱝ ᱜᱮᱛᱚ ᱵᱷᱳᱴ ᱦᱩᱭᱩᱜ ᱠᱟᱱᱟ, ᱯᱚᱨᱮᱛᱮ ᱠᱚᱨᱟᱣ ᱦᱩᱭᱩᱜᱼᱟ᱾ ᱴᱷᱤᱠ, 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 ᱴᱷᱤᱠ᱾ ᱦᱮᱸ᱾ ᱡᱮᱢᱚᱱ ᱱᱚᱰᱮ ᱟᱨᱚ ᱢᱤᱫᱴᱮᱱ ᱟᱵᱚᱨᱮᱱ ᱞᱟᱹᱣᱲᱤᱭᱟᱹ ᱠᱤᱪᱷᱩ ᱫᱤᱱ ᱟᱡᱨᱮᱱ ᱚᱲᱟᱜ ᱜᱚᱝᱠᱮ ᱵᱚᱸᱜᱟ ᱛᱟᱞᱟᱭᱮᱱᱟ, ᱚᱱᱟ ᱦᱚᱸ ᱢᱚᱱ ᱛᱚᱨᱚᱯ ᱠᱷᱚᱱᱟᱜ ᱪᱟᱞᱟᱣ ᱠᱟᱛᱮ ᱜᱮ ᱡᱚᱛᱚ ᱠᱤᱪᱷᱩ ᱜᱮ ᱠᱟᱹᱢᱤ ᱨᱮᱦᱚᱸ ᱜᱚᱲᱚ ᱦᱩᱭᱱᱟ᱾ ᱮᱠᱫᱚᱢ, ᱮᱠᱫᱚᱢ᱾ ᱡᱚᱛᱚ ᱦᱩᱭᱱᱟ᱾ ᱴᱷᱤᱠ᱾ ᱴᱷᱤᱠ, ᱴᱷᱤᱠ ᱜᱮᱭᱟ ᱛᱟᱦᱚᱞᱮ ᱢᱟ᱾ ᱦᱮᱸ, ᱛᱚ ᱦᱮᱸ, ᱢᱟ ᱫᱚᱦᱚᱭ ᱵᱮᱱ, ᱦᱮᱸ᱾ ᱦᱮᱸ, ᱡᱚᱦᱟᱨ, ᱢᱟ ᱡᱚᱦᱟᱨ ᱜᱮ ᱢᱟ᱾